ᱱᱤᱱᱟᱹᱜ ᱟᱸᱡᱚᱢ ᱵᱤᱱ, ᱢᱟᱹᱡᱷᱤ, ᱜᱚᱰᱮᱛ, ᱯᱟᱨᱟᱱᱤᱠ, ᱱᱚᱣᱟ ᱠᱚᱫᱚ ᱴᱷᱤᱠ ᱜᱮ ᱛᱟᱦᱮᱱᱟ᱾ ᱦᱟᱱᱛᱮ ᱫᱚ ᱦᱟᱸᱜ ᱡᱚᱛᱚᱣᱟᱜ ᱜᱮᱞᱮ ᱟᱫᱟ᱾ ᱱᱚᱜᱼᱚ ᱱᱚᱰᱮ ᱠᱷᱚᱱ ᱜᱮ ᱟᱫᱟ ᱫᱚ ᱦᱟᱸᱜ᱾ ᱱᱚᱣᱟ ᱫᱚ ᱚᱠᱚᱭ? ᱜᱟᱹᱰᱤᱭᱟᱱᱮ ᱟᱫᱟ᱾ ᱱᱚᱰᱮ ᱠᱷᱚᱱ ᱜᱮᱞᱮ ᱟᱫᱷᱟ ᱤᱫᱤᱭᱮᱫᱟ᱾ ᱠᱚᱫᱚ ᱵᱟᱠᱚ ᱟᱫᱟ᱾ ᱱᱚᱰᱮ ᱞᱮ ᱟᱫᱷᱟᱭᱮᱫ ᱢᱮᱫᱚ, ᱟᱢ ᱦᱚᱸ ᱩᱭᱦᱟᱹᱨ ᱠᱟᱜ ᱢᱮ, ᱵᱟᱝᱟ ᱛᱤᱱᱟᱹᱜ ᱜᱟᱱ ᱦᱟᱸᱜ ᱞᱮ ᱟᱫᱷᱟᱭᱮᱫ ᱡᱮ ᱚᱱᱠᱟ ᱠᱷᱟᱹᱛᱤᱨ ᱦᱟᱸᱜ ᱟᱞᱮ ᱫᱚ ᱟᱫᱷᱟ ᱞᱮᱠᱟᱱ ᱚᱱᱟ ᱫᱚ ᱵᱟᱝᱟ, ᱱᱩᱠᱩ ᱢᱟ ᱵᱟᱠᱚ ᱱᱩᱠᱩ ᱫᱚ ᱵᱟᱠᱚ ᱟᱫᱷᱟ᱾ ᱵᱟᱠᱚ ᱟᱫᱷᱟ᱾ ᱟᱫᱚ ᱪᱮᱫᱟᱜ ᱱᱟᱹᱠᱤ ᱫᱚ ᱪᱮᱫ ᱞᱮᱠᱟ ᱠᱚ ᱟᱫᱷᱟᱜ ᱠᱟᱱᱟ? ᱵᱟᱝᱟ, ᱱᱩᱠᱤᱱ ᱫᱚ ᱟᱵᱚ ᱯᱮᱭᱟ ᱛᱮ ᱤᱭᱟᱹᱭᱮᱫ ᱠᱚᱫᱚ᱾ ᱯᱮᱭᱟ ᱠᱚ ᱞᱟᱜᱟᱣ ᱠᱟᱱ᱾ ᱯᱮᱭᱟ ᱜᱮᱛᱚ ᱵᱟᱨᱭᱟ ᱵᱚᱱ ᱟᱫᱚ ᱵᱟᱨᱭᱟ ᱵᱚᱱ ᱫᱚᱦᱚᱭᱟ᱾ ᱵᱟᱨᱭᱟ ᱫᱚ, ᱟᱫᱚ ᱩᱱᱠᱩ ᱯᱮᱭᱟ ᱢᱤᱫᱴᱟᱝ ᱫᱚ ᱵᱟᱵᱚ ᱫᱚᱦᱚᱭᱟ᱾ ᱦᱮᱱᱟᱝ ᱫᱚ ᱯᱮᱭᱟ ᱜᱮᱠᱚ ᱛᱟᱦᱮᱸ ᱠᱟᱱᱟ᱾ ᱱᱤᱛᱚᱜ ᱫᱚ ᱯᱮᱭᱟ ᱜᱮ᱾ ᱯᱮᱭᱟ ᱜᱮ ᱯᱩᱛᱷᱤᱭᱟ, ᱯᱩᱛᱷᱤ ᱫᱚ ᱢᱤᱫᱴᱮᱱ ᱫᱚ ᱯᱮᱭᱟ ᱜᱮ᱾ ᱱᱩᱠᱤᱱ ᱫᱚ ᱜᱟᱹᱰᱭᱟᱹ ᱯᱟᱦᱴᱟ ᱨᱮᱱ ᱥᱮ ᱢᱚᱬᱮ ᱦᱚᱲ ᱯᱟᱦᱴᱟ ᱨᱮᱱ ᱠᱟᱱᱟ ᱠᱤᱱ? ᱢᱚᱬᱮ ᱦᱚᱲ ᱯᱟᱦᱴᱟ ᱨᱮᱱ᱾ ᱡᱚᱛᱚᱣᱟᱜ ᱢᱮ, ᱚᱱᱮ ᱢᱮᱱ ᱮᱱ᱾ ᱚᱱᱟ ᱟᱫᱚ ᱪᱟᱞᱟᱜ ᱠᱟᱱᱟ᱾ ᱠᱩᱠᱞᱤ ᱠᱟᱱᱟ ᱯᱟᱨᱟ᱾ ᱦᱳᱭ᱾ ᱚᱱᱟ ᱫᱚ ᱟᱢ ᱫᱚ ᱪᱮᱫᱟᱜ ᱮᱢ ᱞᱟᱹᱭᱟ? ᱟᱞᱮ ᱫᱚ ᱟᱠᱚ ᱠᱚ ᱞᱟᱹᱭᱟ ᱥᱮ᱾ ᱚᱱᱟ ᱫᱚ ᱚᱠᱚᱭ ᱦᱚᱸ ᱵᱟᱝ ᱪᱮᱯᱮᱡ ᱞᱮᱠᱟᱱ ᱡᱤᱱᱤᱥ ᱠᱟᱱᱟ᱾ ᱚᱠᱚᱭᱟᱜ ᱯᱟᱹᱨᱤᱥ ᱫᱚ ᱵᱟᱝ᱾ ᱱᱚᱛᱮ ᱨᱮ ᱫᱟᱬᱟ ᱵᱟᱲᱟᱜ ᱢᱮ᱾ ᱪᱩᱢᱟ᱾ ᱡᱮᱛᱮ ᱨᱮᱦᱚᱸ ᱢᱚᱬᱮ ᱦᱚᱲ ᱜᱮ, ᱜᱟᱹᱰᱭᱟᱹ ᱫᱚ ᱵᱟᱭ ᱯᱟᱱᱛᱮ ᱠᱚᱣᱟ᱾ ᱡᱮᱦᱮᱛᱩ ᱟᱵᱚ ᱜᱮ ᱱᱟᱦᱟᱜ ᱵᱚ ᱞᱟᱜᱟᱣ ᱠᱚᱣᱟ, ᱟᱵᱚ ᱜᱮᱵᱚ ᱯᱟᱱᱛᱮ ᱠᱚᱣᱟ᱾ ᱚᱱᱟ ᱜᱮ ᱴᱷᱤᱠ᱾ ᱱᱩᱭ ᱫᱚ ᱦᱟᱸᱜ ᱢᱚᱬᱮ ᱦᱚᱲᱤᱡ ᱠᱟᱱᱟᱭ᱾ ᱦᱚᱲ ᱯᱟᱨᱟ ᱚᱱᱟ ᱠᱚᱨᱮ ᱠᱚ ᱫᱟᱬᱟ ᱵᱟᱲᱟᱜ ᱠᱟᱱᱟ, ᱚᱠᱟᱨᱮᱢ ᱦᱤᱡᱩᱜ ᱠᱟᱱᱟ? ᱡᱚᱲᱟᱣ ᱫᱚᱨᱠᱟᱨ᱾ ᱡᱮ ᱵᱟᱝᱟ, ᱫᱩᱲᱩᱵ ᱢᱮ᱾ ᱟᱵᱚᱭᱤᱡ ᱫᱚ ᱢᱤᱫᱴᱟᱝ ᱫᱮᱨᱮᱧ ᱪᱚᱣᱟᱜ ᱟᱠᱟᱱ ᱛᱟᱭᱟ᱾ ᱫᱮᱨᱮᱧ ᱪᱚᱣᱟᱜ ᱠᱟᱛᱮ ᱪᱮᱫ ᱞᱮᱠᱟ ᱵᱚ ᱟᱹᱜᱩᱭᱟ? ᱟᱨ ᱵᱟᱝ ᱪᱚᱣᱟᱜ ᱠᱟᱛᱮ ᱪᱮᱫ ᱞᱮᱠᱟ ᱵᱚ ᱟᱹᱜᱩᱭᱟ? ᱤᱱᱟᱹᱝ ᱫᱚ ᱟᱯᱮ ᱦᱚᱸ ᱠᱤᱪᱷᱩ ᱜᱟᱱ ᱱᱚᱰᱮ ᱨᱚᱯᱚᱲ ᱛᱟᱦᱮᱱᱟ ᱥᱮ? ᱦᱮᱸ, ᱚᱱᱟ ᱢᱟ ᱨᱚᱯᱚᱲ ᱠᱟᱛᱮ ᱜᱮ ᱦᱟᱸᱜ ᱱᱚᱣᱟ ᱠᱚᱢᱟ ᱱᱟᱦᱟᱜ ᱠᱟᱹᱢᱤ ᱡᱟᱦᱟᱱᱟᱜ ᱵᱤᱱ ᱨᱚᱯᱚᱲ ᱛᱮ ᱠᱷᱟᱱ ᱪᱮᱫ ᱞᱮᱠᱟ? ᱵᱟᱝᱟ, ᱥᱚᱝᱥᱳᱫᱷᱚᱱ ᱠᱟᱛᱮ ᱥᱮ ᱯᱨᱚᱥᱛᱟᱵ ᱜᱮ ᱮᱢ ᱟᱠᱟᱫ ᱫᱚ᱾ ᱢᱟ, ᱢᱟ᱾ ᱟᱯᱮ ᱦᱚᱸ ᱠᱤᱪᱷᱩ ᱜᱟᱱ᱾ ᱟᱫᱚ ᱱᱚᱣᱟ ᱫᱚ ᱦᱟᱸᱜ ᱵᱚᱱ ᱢᱮᱛᱟᱜᱼᱟ ᱪᱩᱸᱜᱤ ᱵᱟᱯᱞᱟ᱾ ᱚᱱᱟ ᱫᱚ ᱢᱮᱱ ᱛᱮᱜᱮ ᱵᱷᱩᱞ, ᱢᱮᱱ ᱛᱮᱜᱮ ᱥᱤᱫᱷᱟᱹ᱾ ᱡᱚᱛᱚ ᱦᱚᱲ ᱡᱟᱦᱟᱸ ᱵᱚᱱ ᱪᱮᱯᱮᱡ ᱠᱟᱱᱟ, ᱦᱮᱸ, ᱜᱟᱯᱟᱞᱢᱟᱨᱟᱣ ᱫᱚᱵᱚᱱ ᱪᱮᱯᱮᱡ ᱠᱟᱱᱟ᱾ ᱥᱮᱫᱟᱭ ᱦᱚᱸ ᱛᱟᱦᱮᱸ ᱠᱟᱱᱟ᱾ ᱢᱤᱢᱤᱫ ᱦᱚᱲ ᱛᱮ᱾ ᱢᱟᱢᱚ ᱚᱲᱟᱜ ᱮ ᱪᱟᱞᱟᱣᱮᱱᱟ ᱵᱟᱵᱟ ᱫᱚ, ᱤᱫᱤ ᱵᱟᱲᱟ ᱦᱤᱡᱩᱜᱼᱟ, ᱩᱱᱤ ᱫᱚ ᱵᱟᱭ ᱦᱤᱡᱩᱜᱼᱟ᱾ ᱢᱮᱱᱟᱭ ᱜᱮᱭᱟ, ᱩᱱᱤ ᱫᱚ᱾ ᱱᱚᱣᱟ ᱵᱟᱵᱚ ᱵᱟᱫ ᱮᱫ ᱠᱚᱣᱟ, ᱱᱩᱠᱩ ᱵᱟᱠᱚ ᱞᱟᱜᱟᱜ ᱠᱟᱱᱟ, ᱪᱮᱫᱟᱜ ᱵᱚᱱ ᱮᱢᱟ ᱠᱚᱣᱟ? ᱦᱳᱭ, ᱚᱠᱚᱭ ᱜᱤᱫᱽᱨᱟᱹ ᱟᱹᱜᱩ ᱠᱟᱛᱮ ᱵᱚᱱ ᱮᱢᱟᱭᱟ? ᱱᱩᱭ ᱢᱟᱹᱡᱷᱤ ᱦᱟᱲᱟᱢᱮ ᱠᱩᱞᱤ ᱨᱩᱣᱟᱹᱲ ᱠᱮᱫ ᱠᱤᱱᱟ᱾ ᱱᱚᱜᱼᱚᱸᱰᱮ ᱟᱢ ᱫᱚ ᱵᱚᱞᱮ ᱢᱟᱹᱡᱷᱤ ᱵᱟᱵᱟ ᱴᱷᱮᱱ ᱟᱢ ᱫᱚᱢ ᱫᱩᱲᱩᱵ ᱠᱟᱱᱟ᱾ ᱫᱩᱲᱩᱵ ᱞᱮᱱ ᱫᱚ ᱟᱢ ᱮᱱᱮᱡ ᱠᱟᱹᱢᱤ ᱦᱚᱴᱚ ᱠᱟᱜ ᱢᱮ᱾ ᱵᱟᱝ, ᱱᱚᱣᱟ ᱢᱟ ᱤᱭᱟᱹ ᱠᱟᱱᱟ, ᱵᱟᱞᱮ ᱠᱟᱹᱢᱤ᱾ ᱟᱞᱮ ᱱᱚᱰᱮ ᱫᱚ ᱪᱮᱫᱟᱜ? ᱚᱱᱟ ᱦᱚᱸ ᱟᱞᱮ ᱢᱟ ᱪᱮᱫᱟᱜ ᱞᱮ ᱤᱫᱤᱭᱟ? ᱵᱟᱵᱚ ᱮᱢᱟ ᱚᱱᱟ ᱜᱮ᱾ ᱚᱱᱟ ᱫᱚ ᱪᱮᱫᱟᱜ? ᱟᱞᱮ 15 ᱴᱟᱠᱟ ᱫᱚ ᱵᱟᱞᱮ, 10 ᱴᱟᱠᱟ ᱫᱚᱞᱮ ᱮᱢᱟ ᱠᱚᱣᱟ᱾ 10 ᱴᱟᱠᱟ ᱫᱚ ᱟᱫᱚ ᱪᱮᱫᱟᱜ ᱚᱠᱚᱭ ᱠᱚ ᱮᱢᱟᱭᱟ? ᱟᱫᱚ ᱚᱠᱟ ᱦᱤᱥᱟᱹᱵ ᱛᱮ? ᱚᱱᱟ ᱫᱚ ᱦᱟᱯ ᱜᱮ ᱟᱵᱚ ᱯᱨᱟᱭ ᱦᱟᱯ ᱠᱟᱛᱮ ᱫᱚ ᱡᱮᱦᱮᱛᱩ ᱱᱚᱣᱟ ᱨᱮᱫᱚ ᱟᱞᱮ ᱦᱚᱸᱞᱮ ᱯᱟᱹᱛᱭᱟᱹᱜ ᱠᱟᱱᱟ, ᱵᱷᱤᱛᱨᱤ ᱫᱚ ᱵᱟᱝ ᱵᱟᱠᱚ ᱞᱟᱜᱟᱜᱼᱟ᱾ ᱵᱟᱠᱚ ᱞᱟᱜᱟᱜᱼᱟ᱾ ᱥᱟᱥᱟᱝ ᱦᱚᱸ ᱵᱟᱵᱚ ᱵᱚᱸᱜᱟᱭᱟ᱾ ᱪᱷᱟᱹᱰᱣᱤ ᱠᱩᱲᱤ ᱨᱮᱱᱟᱜ ᱪᱮᱫᱟᱜ ᱠᱚ ᱦᱟᱯ? ᱚᱱᱟ ᱦᱟᱯ ᱨᱮᱱᱟᱜ ᱡᱤᱱᱤᱥ ᱫᱚ ᱠᱟᱹᱴᱤᱡ ᱛᱟᱞᱟᱝ ᱵᱚᱱ ᱨᱚᱯᱚᱲ ᱧᱚᱜᱟ᱾ ᱟᱪᱪᱷᱟ, ᱡᱚᱛᱚᱣᱟᱜ ᱵᱚ ᱦᱟᱯᱮᱜᱼᱟ᱾ ᱛᱮᱦᱮᱧ ᱠᱷᱟᱸᱰᱟ ᱯᱮᱭᱟ ᱨᱮ ᱠᱷᱟᱱ ᱫᱚ ᱢᱤᱫᱴᱟᱝ ᱠᱷᱟᱸᱰᱟ ᱵᱚ ᱮᱢᱮᱜᱼᱟ, ᱟᱨ ᱢᱤᱫᱴᱟᱝ ᱢᱟᱹᱭ ᱥᱟᱹᱲᱤ ᱵᱚ ᱮᱢᱮᱜᱼᱟ᱾ ᱢᱟᱹᱭ ᱥᱟᱹᱲᱤ ᱫᱚ ᱚᱠᱚᱭᱮ ᱵᱟᱸᱫᱮᱭᱟ? ᱩᱱᱤ ᱦᱚᱸ ᱢᱤᱫᱴᱮᱱ ᱵᱚ ᱠᱷᱟᱴᱚᱭᱮ ᱠᱟᱱᱟ᱾ ᱚᱱᱟ ᱡᱚᱛᱚ ᱦᱚᱲ ᱜᱮᱵᱚ ᱨᱚᱯᱚᱲᱟ ᱯᱟᱞᱮ, ᱟᱵᱚ ᱜᱮ ᱟᱹᱜᱩ ᱵᱟᱲᱟ ᱟᱠᱟᱫ ᱵᱟᱝ? ᱵᱟᱝ, ᱚᱱᱟ ᱢᱟᱵᱚ ᱨᱚᱯᱚᱲ ᱠᱟᱱ ᱜᱮ, ᱚᱱᱟ ᱢᱟ ᱚᱱᱛᱮ ᱫᱚ ᱟᱹᱣᱨᱤ ᱦᱟᱸᱜ ᱵᱚ ᱥᱮᱴᱮᱨᱟ᱾ ᱟᱵᱚ ᱱᱚᱣᱟ ᱜᱮᱵᱚ ᱨᱚᱯᱚᱲ ᱠᱟᱱᱟ᱾ ᱚᱱᱟ ᱨᱮᱱᱟᱜ ᱯᱩᱨᱚᱱ ᱟᱫᱚ ᱱᱚᱣᱟ ᱢᱟ ᱡᱩᱫᱤ ᱟᱞᱮ ᱫᱚ ᱢᱟ ᱫᱩᱲᱩᱵ ᱛᱟᱞᱟᱝ, ᱱᱚᱰᱮ ᱫᱩᱲᱩᱵ ᱛᱟᱞᱟᱝ᱾ ᱚᱠᱟ ᱦᱤᱥᱟᱹᱵ ᱛᱮ ᱢᱟ ᱛᱚᱵᱮ ᱟᱞᱮ ᱚᱱᱟ ᱵᱩᱡᱷᱟᱹᱣ ᱧᱚᱜ ᱟᱞᱮ᱾ ᱚᱠᱚᱭ ᱞᱮ ᱮᱢᱟᱭᱟ? ᱡᱩᱫᱤ ᱤᱭᱟᱹ ᱠᱷᱟᱱ ᱫᱚ ᱚᱠᱚᱭ ᱞᱮ ᱮᱢᱟᱭᱟ? ᱱᱚᱣᱟ ᱫᱚ ᱵᱟᱝ ᱮᱯᱮᱢ ᱜᱮ ᱜᱟᱱᱚᱜᱼᱟ᱾ ᱵᱟᱨᱭᱟ ᱜᱤᱫᱽᱨᱟᱹ ᱦᱚᱸ ᱵᱟᱹᱠᱤᱱ ᱞᱟᱜᱟᱜᱼᱟ᱾ ᱵᱟᱝ ᱵᱟᱪᱷᱟᱣ ᱟᱠᱟᱱᱟ᱾ ᱦᱟᱨ ᱢᱟᱱᱟᱣ ᱠᱟᱱᱟ᱾ ᱚᱱᱟ ᱫᱚᱞᱮ ᱤᱭᱟᱹ ᱜᱮ, ᱚᱱᱟ ᱫᱚ ᱦᱟᱨ ᱢᱟᱱᱟᱣ ᱠᱟᱱᱟ, ᱟᱞᱮ ᱵᱟᱞᱮ ᱞᱟᱜᱟᱣᱟ᱾ ᱚᱱᱟ ᱢᱟ ᱦᱚᱞᱟ ᱫᱚᱠᱚ ᱠᱟᱹᱢᱤᱭᱟ᱾ ᱥᱟᱥᱟᱝ ᱯᱮ ᱵᱟᱪᱷᱟᱣᱟ᱾ ᱚᱱᱟ ᱢᱟ ᱦᱚᱞᱟ ᱨᱮᱱᱟᱜ ᱠᱟᱹᱢᱤ ᱠᱟᱱᱟ᱾ ᱟᱸᱡᱚᱢ ᱛᱟᱵᱚᱱ ᱯᱮ᱾ ᱡᱮᱦᱮᱛᱩ ᱱᱚᱣᱟ ᱫᱚ ᱵᱟᱝ ᱠᱟᱹᱢᱤ ᱵᱟᱝ ᱵᱟᱪᱷᱟᱣ ᱠᱟᱛᱮ ᱨᱮᱦᱚᱸ ᱱᱚᱣᱟ ᱫᱚ ᱠᱟᱹᱢᱤ ᱨᱮᱱᱟᱜ ᱞᱟᱜᱟᱜ ᱠᱟᱱᱟ᱾ ᱪᱮᱫᱟᱜ? ᱡᱮᱦᱮᱛᱩ ᱰᱟᱺᱜᱩᱣᱟᱹ ᱠᱩᱲᱤ ᱜᱤᱫᱽᱨᱟᱹ ᱢᱤᱫᱴᱟᱹᱝ ᱟᱞᱮ ᱴᱚᱞᱟ ᱠᱷᱚᱱᱟᱜ ᱨᱟᱜ ᱨᱟᱜ ᱛᱮ ᱱᱟᱦᱟᱜ ᱪᱟᱞᱟᱜᱼᱟ᱾ ᱟᱞᱮ ᱫᱚ ᱱᱚᱰᱮ ᱡᱚᱲ ᱦᱟᱺᱰᱤ ᱫᱚ ᱵᱟᱞᱮ ᱵᱚᱸᱜᱟ ᱫᱟᱲᱮᱭᱟᱜᱼᱟ᱾ ᱚᱱᱟ ᱡᱚᱲ ᱦᱟᱺᱰᱤ ᱫᱚ ᱟᱯᱮ ᱯᱮ ᱠᱩᱢᱵᱽᱲᱩ ᱤᱫᱤ ᱠᱮᱫ ᱛᱟᱞᱮᱭᱟ᱾ ᱠᱩᱢᱵᱽᱲᱩ ᱤᱫᱤ ᱠᱮᱫ ᱛᱟᱞᱮᱭᱟ ᱯᱮ᱾ ᱚᱱᱟ ᱡᱚᱲ ᱦᱟᱺᱰᱤ ᱥᱚᱦᱚ ᱯᱮ ᱠᱩᱢᱵᱽᱲᱩ ᱤᱫᱤ ᱠᱮᱫ ᱛᱟᱞᱮᱭᱟ᱾ ᱟᱞᱮ ᱫᱚ ᱡᱚᱲ ᱫᱚ ᱵᱟᱞᱮ ᱵᱚᱸᱜᱟ ᱫᱟᱲᱮᱭᱟᱜᱼᱟ᱾ ᱪᱮᱫ ᱤᱭᱟᱹ ᱛᱮᱞᱮ ᱵᱚᱸᱜᱟᱭᱟ? ᱚᱠᱚᱭ ᱴᱷᱮᱱ ᱞᱮ ᱚᱡᱚᱜᱟ? ᱚᱱᱟ ᱠᱷᱟᱹᱛᱤᱨ ᱛᱮ ᱱᱚᱣᱟ 10 ᱴᱟᱠᱟ ᱫᱚ ᱟᱞᱮ ᱫᱚᱞᱮ ᱟᱹᱜᱩ ᱠᱟᱜᱼᱟ, ᱟᱞᱮ ᱫᱚ 10 ᱴᱟᱠᱟ ᱫᱚ ᱟᱞᱮ ᱦᱚᱸᱞᱮ ᱟᱹᱜᱩᱭᱟ ᱟᱨ ᱟᱯᱮ ᱦᱚᱸ᱾ ᱱᱚᱣᱟ ᱫᱚ ᱢᱟᱱᱮ ᱟᱫᱚ ᱱᱟᱦᱟᱜ ᱚᱱᱟ ᱨᱮᱭᱟᱜ ᱜᱮ ᱱᱟᱦᱟᱜ ᱦᱟᱱᱟ ᱤᱭᱟᱹ ᱠᱚᱣᱟᱜ ᱢᱟ ᱚᱱᱟ ᱢᱟ ᱜᱟᱱᱚᱜ ᱠᱟᱱ ᱜᱮ ᱛᱟᱵᱚᱱᱟ, ᱡᱚᱛᱚᱣᱟᱜ ᱴᱷᱤᱠ ᱜᱮ ᱛᱟᱵᱚᱱᱟ᱾ ᱚᱱᱠᱟ ᱜᱮ ᱢᱟ ᱱᱚᱣᱟ ᱟᱵᱚ ᱠᱷᱟᱹᱞᱤ ᱚᱱᱟ ᱦᱟᱹᱨᱭᱟᱹ ᱠᱟᱱ ᱠᱷᱟᱱ ᱚᱱᱟ ᱨᱮᱜᱮ ᱪᱮᱯᱮᱡ ᱠᱟᱱᱟ᱾ ᱥᱮ ᱠᱩᱥᱤ ᱫᱚᱢ ᱪᱤᱠᱟᱹᱭᱟ? ᱟᱢᱟᱜ ᱱᱩᱱᱟᱹᱜ ᱮᱢ ᱧᱟᱢᱟ, ᱱᱩᱱᱟᱹᱜ ᱮᱢ ᱧᱟᱢᱟ, ᱚᱱᱠᱟ ᱫᱚ ᱵᱟᱢ ᱫᱟᱲᱮᱭᱟᱜᱼᱟ᱾ ᱥᱮ ᱵᱟᱢ ᱮᱢ ᱫᱟᱲᱮᱭᱟᱜᱼᱟ᱾ ᱱᱚᱣᱟ ᱵᱟᱯᱞᱟ ᱠᱚᱨᱮ ᱵᱟᱨ ᱦᱚᱲᱟᱜ ᱜᱮ ᱮᱢᱟ᱾